ᱡᱚᱦᱟᱨ ᱜᱮ, ᱤᱧ ᱥᱩᱱᱫᱚᱨ ᱢᱳᱦᱚᱱ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱟᱯᱮ ᱛᱩᱞᱩᱡ ᱛᱮ ᱢᱤᱫ ᱜᱟᱞᱚᱪ ᱫᱚᱦᱚ ᱞᱟᱹᱜᱤᱫ ᱤᱧ ᱥᱟᱢᱱᱟ ᱟᱠᱟᱱ ᱛᱟᱵᱚᱱᱟ ᱥᱳᱥᱟᱞ ᱢᱤᱰᱤᱭᱟ ᱨᱮ᱾ ᱥᱟᱨᱦᱟᱣ ᱜᱮ᱾ ᱠᱟᱛᱷᱟ ᱫᱚ ᱱᱚᱣᱟ ᱜᱮ ᱠᱟᱱᱟ, ᱢᱤᱫ ᱟᱵᱚ ᱞᱮᱠᱟᱱ ᱵᱚᱭᱦᱟ ᱜᱮ, ᱢᱟᱦᱟᱫᱮᱵ ᱢᱟᱨᱰᱤ ᱧᱩᱛᱩᱢᱟᱱᱤᱡ, ᱩᱱᱤ ᱵᱤᱫᱩ ᱪᱟᱸᱫᱟᱱ ᱵᱟᱨᱮᱛᱮ, ᱜᱩᱨᱩ ᱜᱚᱢᱠᱮ ᱵᱟᱨᱮᱛᱮ, ᱦᱤᱛᱟᱹᱞ ᱯᱚᱛᱚᱵ ᱵᱟᱨᱮᱛᱮ ᱟᱹᱰᱤ ᱜᱟᱱ ᱦᱟᱱᱟ ᱱᱟᱣᱟᱭ ᱨᱚᱲ ᱟᱠᱟᱫᱼᱟ᱾ ᱛᱤᱱᱟᱹᱜ ᱜᱟᱱ ᱪᱚᱝ ᱮᱲᱮ ᱥᱟᱹᱨᱤ ᱠᱟᱛᱷᱟᱭ ᱵᱟᱠᱷᱮᱬ ᱟᱠᱟᱫᱼᱟ᱾ ᱱᱟᱯᱟᱭ ᱜᱮ᱾ ᱤᱠᱷᱟᱹᱱ ᱫᱩᱠ ᱵᱩᱡᱷᱟᱹᱜᱼᱟ, ᱜᱩᱨᱩ ᱜᱚᱢᱠᱮ ᱵᱟᱨᱮᱛᱮ ᱨᱚᱲ ᱟᱠᱟᱫᱼᱟᱭ, ᱜᱩᱨᱩ ᱜᱚᱢᱠᱮᱭᱟᱜ ᱯᱚᱛᱚᱵ ᱵᱟᱨᱮᱛᱮ ᱨᱚᱲ ᱟᱠᱟᱫᱼᱟᱭ, ᱚᱱᱟ ᱜᱮ ᱟᱹᱰᱤ ᱫᱩᱠ ᱵᱩᱡᱷᱟᱹᱜᱼᱟ᱾ ᱟᱨ ᱩᱱᱤ ᱚᱱᱠᱟᱱ ᱠᱟᱛᱷᱟ ᱠᱚᱭ ᱨᱚᱲ ᱟᱠᱟᱫ ᱫᱚ, ᱡᱟᱦᱟᱸ ᱠᱟᱛᱷᱟ ᱟᱡ ᱵᱟᱭ ᱵᱟᱲᱟᱭᱟ᱾ ᱵᱤᱫᱩ ᱪᱟᱸᱫᱟᱱ, ᱱᱚᱣᱟ ᱵᱤᱫᱩ ᱪᱟᱸᱫᱟᱱ ᱯᱚᱛᱚᱵ ᱵᱟᱭ ᱯᱟᱲᱦᱟᱣ ᱟᱠᱟᱫᱼᱟ᱾ ᱱᱚᱣᱟ ᱵᱤᱫᱩ ᱪᱟᱸᱫᱟᱱ ᱯᱚᱛᱚᱵ ᱟᱡ ᱵᱟᱭ ᱯᱟᱲᱦᱟᱣ ᱟᱠᱟᱫᱼᱟ᱾ ᱟᱨ ᱵᱤᱫᱩ ᱪᱟᱸᱫᱟᱱ ᱯᱚᱛᱚᱵ ᱵᱟᱨᱮᱛᱮ ᱨᱚᱲ ᱠᱟᱱᱟᱭ᱾ ᱢᱮᱱᱟ ᱵᱤᱫᱩ ᱪᱟᱸᱫᱟᱱ ᱛᱤᱠᱤᱱ ᱵᱚᱸᱜᱟ ᱵᱩᱨᱩ ᱵᱟᱨᱮᱛᱮ ᱨᱚᱲ ᱠᱟᱱᱟᱭ᱾ ᱢᱮᱱᱟ ᱵᱤᱫᱩ ᱪᱟᱸᱫᱟᱱ ᱛᱟᱹᱠᱤᱱ ᱫᱚᱠᱤᱱ, ᱵᱤᱫᱩ ᱪᱟᱸᱫᱟᱱ ᱵᱚᱸᱜᱟ ᱛᱟᱹᱠᱤᱱ ᱫᱚᱠᱤᱱ ᱵᱚᱸᱜᱟ ᱫᱚᱠᱤᱱ ᱵᱟᱝ ᱠᱟᱱᱟ, ᱦᱤᱨᱳ ᱦᱤᱨᱳᱭᱤᱱ ᱠᱟᱱᱟ ᱠᱤᱱ᱾ ᱤᱠᱷᱟᱹᱱ ᱚᱱᱟ ᱟᱡ ᱵᱟᱭ ᱵᱟᱲᱟᱭᱟ, ᱦᱤᱨᱳ ᱦᱤᱨᱳᱭᱤᱱ ᱫᱚ ᱚᱠᱟ ᱠᱷᱚᱱ ᱜᱮ ᱦᱮᱡ ᱮᱱᱟ? ᱜᱟᱭᱟᱱ ᱠᱷᱚᱱ ᱜᱮ ᱦᱮᱡ ᱮᱱᱟ᱾ ᱜᱟᱭᱟᱱ ᱪᱮᱫᱟᱜ ᱮ ᱩᱫᱮᱞᱮᱫ ᱛᱟᱦᱮᱸᱫ ᱜᱩᱨᱩ ᱜᱚᱢᱠᱮ? ᱵᱤᱫᱩ ᱪᱟᱸᱫᱟᱱ ᱜᱟᱭᱟᱱ ᱪᱮᱫᱟᱜ ᱮ ᱩᱫᱮᱞᱮᱫ ᱛᱟᱦᱮᱸᱫ ᱜᱩᱨᱩ ᱜᱚᱢᱠᱮ ᱡᱟᱜᱟᱨᱮ ᱡᱟᱜᱟᱨᱮ? ᱵᱤᱫᱩ ᱪᱟᱸᱫᱟᱱ ᱯᱚᱛᱚᱵ ᱚᱞ ᱞᱟᱹᱜᱤᱫ ᱵᱚᱲᱦᱮᱱᱟ ᱪᱮᱫ ᱞᱟᱹᱜᱤᱫ ᱜᱩᱨᱩ ᱜᱚᱢᱠᱮ? ᱵᱤᱫᱩ ᱪᱟᱸᱫᱟᱱ ᱛᱤᱠᱤᱱ ᱫᱚᱠᱤᱱ ᱚᱠᱚᱭ ᱠᱟᱱᱟ? ᱪᱤᱞᱤ ᱠᱟᱱᱟ ᱠᱤᱱ? ᱵᱤᱫᱩ ᱪᱟᱸᱫᱟᱱ ᱛᱤᱠᱤᱱᱟᱜ ᱫᱟᱲᱮ ᱪᱮᱫ ᱠᱟᱱᱟ? ᱚᱠᱟ ᱠᱷᱚᱱ ᱠᱤᱱ ᱦᱮᱡ ᱟᱠᱟᱱᱟ? ᱩᱱᱠᱤᱱ ᱫᱚ ᱪᱮᱫ ᱠᱤᱱ ᱠᱟᱹᱢᱤᱭᱟ? ᱚᱠᱟ ᱞᱮᱠᱟ ᱩᱯᱟᱥᱚᱱᱟ ᱦᱩᱭᱩᱜᱼᱟ? ᱩᱱᱠᱤᱱ ᱚᱠᱟ ᱞᱮᱠᱟ ᱥᱮᱵᱟ ᱢᱟᱱᱟᱣ ᱵᱟᱛᱟᱣ ᱦᱩᱭᱩᱜᱼᱟ? ᱵᱟᱢ ᱵᱟᱲᱟᱭᱟ᱾ ᱩᱱᱤ ᱦᱚᱲ ᱵᱟᱭ ᱵᱟᱲᱟᱭ ᱛᱟᱵᱚᱱᱟ, ᱢᱟᱦᱟᱫᱮᱵ ᱢᱟᱨᱰᱤ ᱵᱟᱭ ᱵᱟᱲᱟᱭᱟ᱾ ᱛᱚ ᱩᱱᱤ ᱱᱮᱦᱚᱨᱮ ᱠᱟᱱᱟᱞᱮ, ᱩᱱᱤ ᱵᱟᱲᱟᱭ ᱫᱚᱨᱠᱟᱨ᱾ ᱪᱮᱫᱚᱜ ᱢᱮ, ᱠᱷᱩᱵᱟᱹᱭ ᱟᱹᱠᱤᱞᱚᱜ ᱢᱮ᱾ ᱟᱨ ᱟᱢ ᱫᱚ ᱫᱤᱥᱚᱢ ᱡᱟᱠᱟᱛ ᱮᱢ ᱯᱟᱥᱱᱟᱣ ᱫᱟᱲᱮᱭᱟᱜ ᱠᱟᱱᱟ, ᱯᱟᱥᱱᱟᱣ ᱢᱮ, ᱟᱨᱦᱚᱸ ᱯᱟᱥᱱᱟᱣ ᱢᱮ᱾ ᱤᱠᱷᱟᱹᱱ ᱟᱹᱠᱤᱞ ᱟᱨᱡᱟᱣ ᱠᱟᱛᱮ ᱯᱟᱥᱱᱟᱣ ᱢᱮ᱾ ᱟᱨ ᱵᱚᱠᱟ ᱞᱮᱠᱟ, ᱡᱮᱢᱚᱱ ᱵᱟᱞᱚ ᱥᱮᱛᱟ ᱜᱮᱨ ᱟᱠᱟᱫ ᱠᱚ ᱞᱮᱠᱟ ᱡᱟᱦᱟᱸ ᱠᱚᱢ ᱪᱤᱲᱵᱤᱲᱟᱹᱣᱟ, ᱚᱱᱠᱟ ᱫᱚ ᱯᱷᱟᱞᱛᱩ ᱛᱮ ᱟᱞᱚᱢ ᱪᱤᱲᱵᱤᱲᱟᱹᱣᱟ᱾ ᱯᱷᱟᱞᱛᱩ ᱛᱮ ᱟᱞᱚᱢ ᱪᱤᱲᱵᱤᱲᱟᱹᱣᱟ᱾ ᱠᱟᱨᱚᱱ ᱱᱚᱣᱟ ᱵᱤᱫᱩ ᱪᱟᱸᱫᱟᱱ ᱯᱚᱛᱚᱵ ᱨᱮᱜᱮ ᱞᱟᱹᱭ ᱯᱷᱚᱴᱮᱞ ᱟᱠᱟᱫᱼᱟᱭ ᱜᱩᱨᱩ ᱜᱚᱢᱠᱮ᱾ ᱯᱷᱟᱥᱴ ᱯᱮᱡᱽ ᱨᱮᱜᱮ ᱞᱟᱹᱭ ᱯᱷᱚᱴᱮᱞ ᱟᱠᱟᱫᱼᱟᱭ᱾ ᱱᱚᱜᱼᱚ ᱧᱮᱞ ᱢᱮ, ᱱᱚᱰᱮ ᱵᱟᱨ ᱯᱚᱫ ᱠᱟᱛᱷᱟ, ᱵᱟᱹᱛᱤ ᱛᱮ ᱜᱞᱮᱡᱚᱜ ᱠᱟᱱᱟ, ᱵᱟᱭ ᱧᱮᱞ ᱴᱷᱤᱠᱟᱹᱜ ᱠᱟᱱᱟ ᱯᱟᱞᱮᱱ᱾ ᱦᱮᱸ, ᱢᱤᱫ ᱵᱟᱨ ᱯᱚᱫ ᱠᱟᱛᱷᱟ ᱱᱚᱰᱮ ᱞᱟᱹᱭ ᱯᱷᱚᱴᱮᱞ ᱟᱠᱟᱫᱼᱟᱭ, ᱟᱨᱦᱚᱸ ᱟᱨᱫᱟᱥ ᱨᱮ ᱚᱸᱰᱮ ᱞᱟᱹᱭ ᱯᱷᱚᱴᱮᱞ ᱟᱠᱟᱫᱼᱟᱭ᱾ ᱵᱤᱫᱩ ᱪᱟᱸᱫᱟᱱ ᱯᱚᱛᱚᱵ ᱫᱚ ᱪᱮᱫ ᱠᱟᱱᱟ, ᱪᱮᱫ ᱠᱷᱟᱹᱛᱤᱨᱮ ᱚᱞ ᱠᱮᱜᱼᱟ, ᱵᱤᱫᱩ ᱪᱟᱸᱫᱟᱱ ᱵᱚᱸᱜᱟ ᱫᱚᱠᱤᱱ ᱪᱤᱞᱤ ᱠᱟᱱᱟ, ᱚᱠᱟ ᱞᱮᱠᱟ ᱰᱤᱴᱮᱞᱥ ᱮ ᱚᱞ ᱟᱠᱟᱫᱼᱟ᱾ ᱯᱚᱛᱚᱵ ᱵᱷᱤᱛᱨᱤ ᱨᱮᱢᱟ ᱯᱟᱲᱦᱟᱣ ᱢᱟ ᱡᱤᱞᱤᱧ ᱠᱟᱛᱷᱟ ᱜᱮ, ᱤᱠᱷᱟᱹᱱ ᱢᱟᱱᱮ ᱯᱷᱟᱥᱴ ᱯᱮᱡᱽ ᱦᱚᱸ ᱵᱟᱢ ᱯᱟᱲᱦᱟᱣ ᱟᱠᱟᱫᱼᱟ᱾ ᱯᱟᱲᱦᱟᱣ ᱢᱟ᱾ ᱟᱡ ᱥᱟᱶᱛᱮ ᱟᱨ ᱢᱤᱫᱴᱟᱝ ᱢᱮᱱᱟᱜ ᱟᱠᱟᱫᱮᱭᱟ, ᱢᱤᱫᱴᱟᱝ ᱦᱟᱲᱟᱢ, ᱧᱩᱛᱩᱢ ᱛᱮ ᱵᱟᱹᱧ ᱞᱟᱹᱭᱮᱫᱼᱟ, ᱛᱮᱦᱮᱧ ᱩᱱᱤ ᱥᱤᱬᱤᱡ ᱜᱤᱧ ᱵᱩᱡᱷᱟᱹᱣᱮᱫᱼᱟ᱾ ᱥᱤᱨᱜᱟᱹ ᱛᱮ ᱪᱮ ᱦᱟᱲᱟᱢᱚᱜ ᱠᱟᱱᱟᱭ, ᱥᱤᱫᱷᱟᱹ ᱛᱮ ᱦᱟᱲᱟᱢᱚᱜ ᱠᱟᱱᱟᱭ᱾ ᱡᱩᱣᱟᱹᱱ ᱤᱭᱩᱴᱩᱵᱟᱨ ᱟᱵᱚᱭᱤᱡ ᱵᱷᱟᱜᱽᱢᱟᱛ ᱵᱟᱹᱵᱩ ᱥᱟᱞᱟᱜ ᱯᱷᱳᱱ ᱛᱮᱠᱤᱱ ᱨᱚᱯᱚᱲ ᱞᱮᱱᱟ᱾ ᱩᱱᱤ ᱵᱤᱫᱩ ᱪᱟᱸᱫᱟᱱ ᱵᱟᱨᱮ ᱛᱮᱦᱚᱸᱭ ᱢᱮᱛᱟᱭ ᱠᱟᱱ ᱛᱟᱦᱮᱸᱫ᱾ ᱩᱱᱤ ᱠᱚᱠᱞᱚ ᱦᱟᱲᱟᱢ ᱦᱚᱸ ᱵᱤᱫᱩ ᱪᱟᱸᱫᱟᱱ ᱵᱚᱸᱜᱟ ᱵᱟᱨᱮᱛᱮ ᱪᱮᱫ ᱦᱚᱸ ᱵᱟᱭ ᱵᱟᱲᱟᱭᱟ, ᱦᱤᱛᱟᱹᱞ ᱵᱟᱨᱮᱛᱮ ᱪᱮᱫ ᱦᱚᱸ ᱵᱟᱭ ᱵᱟᱲᱟᱭᱟ᱾ 1964 ᱢᱚᱥᱤᱦᱟ ᱨᱮ ᱡᱟᱦᱟᱸ ᱫᱷᱚᱨᱚᱢ ᱵᱟᱨᱮᱛᱮ ᱫᱩᱯᱲᱩᱵ ᱦᱩᱭ ᱞᱮᱱᱟ ᱠᱚᱨᱚᱱᱰᱤ ᱨᱮ, ᱚᱱᱟ ᱦᱚᱸ ᱵᱟᱭ ᱵᱟᱲᱟᱭᱟ, ᱪᱮᱛᱟᱛ ᱦᱚᱸ ᱵᱟᱭ ᱵᱟᱲᱟᱭᱟ᱾ ᱵᱟᱝ ᱵᱟᱲᱟᱭ ᱠᱟᱛᱮ ᱠᱚᱢᱮᱱᱴ ᱮᱢ ᱟᱨ ᱵᱟᱝ ᱵᱟᱲᱟᱭ ᱠᱟᱛᱮ ᱯᱷᱮᱫᱮᱫ ᱯᱷᱤᱫᱽᱨᱤ ᱡᱩᱠᱛᱤ ᱛᱮᱠᱚ ᱫᱚ ᱵᱟᱝ ᱱᱟᱯᱟᱭ ᱠᱟᱱᱟ, ᱵᱟᱝ ᱱᱟᱯᱟᱭ ᱠᱟᱱᱟ᱾ ᱪᱮᱫᱚᱜ ᱢᱮ, ᱪᱮᱫ ᱴᱷᱤᱠ ᱠᱟᱛᱮ᱾ ᱟᱨ ᱤᱧ ᱚᱱᱟ ᱞᱟᱡᱟᱣ ᱤᱧ ᱜᱤᱧ ᱵᱩᱡᱷᱟᱹᱣᱮᱫᱼᱟ, ᱩᱱᱤ ᱫᱚ ᱦᱟᱲᱟᱢ ᱦᱚᱲ ᱠᱟᱱᱟᱭ ᱮᱱᱛᱮ ᱨᱮᱦᱚᱸ᱾ ᱟᱞᱮ ᱞᱮᱠᱟᱱ ᱦᱚᱲ ᱯᱮ ᱟᱹᱠᱤᱞ ᱠᱚᱣᱟ, ᱟᱞᱮ ᱞᱮᱠᱟᱱ ᱦᱚᱲ ᱵᱚᱦᱚᱜ ᱨᱮᱯᱮ ᱥᱟᱢᱵᱟᱣ ᱞᱮᱭᱟ, ᱱᱚᱞᱮᱡᱽ ᱛᱮ, ᱟᱹᱠᱤᱞ ᱛᱮ᱾ ᱟᱢ ᱜᱮ ᱡᱩᱫᱤ ᱟᱢ ᱵᱟᱢ ᱵᱟᱲᱟᱭᱟ, ᱦᱟᱲᱟᱢ ᱦᱚᱲ ᱜᱮ ᱡᱩᱫᱤᱢ ᱚᱱᱠᱟ ᱵᱟᱲᱟᱭᱟ, ᱮᱱᱠᱷᱟᱱ ᱟᱞᱮ ᱞᱮᱠᱟᱱ ᱠᱚᱲᱟ ᱚᱠᱚᱭ ᱩᱪᱤᱛ ᱠᱚᱣᱟ? ᱟᱞᱮ ᱢᱟ ᱪᱮᱫᱚᱜ ᱨᱮᱜᱮ ᱢᱮᱱᱟᱜ ᱟᱠᱟᱫ ᱞᱮᱭᱟ᱾ ᱟᱞᱮ ᱫᱚᱞᱮ ᱪᱮᱫᱚᱜ ᱠᱟᱱᱟ᱾ ᱯᱮᱛᱮᱫ ᱯᱷᱤᱫᱤ, ᱛᱩᱱᱠᱷᱤ ᱛᱚᱞᱟᱥ ᱵᱤᱥᱲᱤᱭᱮᱜᱼᱟ ᱞᱮ᱾ ᱨᱤᱥᱟᱨᱪ ᱢᱮ, ᱪᱮᱫᱚᱜ ᱢᱮ, ᱯᱟᱱᱛᱮ ᱧᱟᱢ ᱢᱮ, ᱟᱹᱛᱷᱟᱹᱲᱤ ᱠᱟᱞᱠᱟᱞᱟᱣ᱾ ᱢᱟᱦᱟᱫᱮᱵ ᱢᱟᱨᱰᱤ ᱪᱮᱫ ᱞᱮᱠᱟ ᱢᱮᱱᱟᱭ? ᱦᱤᱛᱟᱹᱞ ᱦᱚᱸ ᱢᱮᱱᱟ ᱰᱩᱯᱞᱤᱠᱮᱴ ᱦᱤᱛᱟᱹᱞ ᱠᱟᱱᱟ᱾ ᱭᱟ, ᱟᱢᱮᱢ ᱚᱨᱤᱡᱤᱱᱟᱞ ᱜᱮᱭᱟ ᱪᱮ ᱰᱩᱯᱞᱤᱠᱮᱴ ᱜᱮᱭᱟ? ᱟᱢ ᱢᱟᱲᱟᱝ ᱠᱩᱞᱤ ᱢᱮ᱾ ᱟᱢ ᱟᱭᱳ ᱢᱟᱲᱟᱝ ᱠᱩᱞᱤᱭᱮᱢ, ᱟᱢ ᱚᱨᱤᱡᱤᱱᱟᱞ ᱦᱚᱯᱚᱱ ᱠᱟᱱᱟᱢ ᱪᱮᱢ ᱰᱩᱯᱞᱤᱠᱮᱴ ᱦᱚᱯᱚᱱ ᱠᱟᱱᱟ? ᱟᱢ ᱠᱩᱞᱤ ᱢᱮᱥᱮ ᱢᱟᱲᱟᱝ᱾ ᱦᱤᱛᱟᱹᱞ ᱪᱮᱫᱟᱜ ᱯᱮ ᱵᱚᱛᱚᱨᱟᱜ ᱠᱟᱱᱟ? ᱜᱩᱨᱩ ᱜᱚᱢᱠᱮ ᱪᱮᱫᱟᱜ ᱯᱮ ᱵᱚᱛᱚᱨᱟᱭ ᱠᱟᱱᱟ? ᱵᱤᱫᱩ ᱪᱟᱸᱫᱟᱱ ᱯᱚᱛᱚᱵ ᱪᱮᱫᱟᱜ ᱯᱮ ᱵᱚᱛᱚᱨᱟᱜ ᱠᱟᱱᱟ? ᱵᱚᱛᱚᱨᱟᱜ ᱜᱮᱭᱟᱢ᱾ ᱦᱤᱛᱟᱹᱞ ᱫᱚᱢ ᱵᱚᱛᱚᱨᱟᱜ ᱜᱮᱭᱟ, ᱵᱤᱫᱩ ᱪᱟᱸᱫᱟᱱ ᱯᱚᱛᱚᱵ ᱦᱚᱸᱢ ᱵᱚᱛᱚᱨᱟᱜ ᱜᱮᱭᱟ᱾ ᱚᱱᱟ ᱡᱩᱫᱤᱢ ᱯᱟᱲᱦᱟᱣ ᱯᱩᱨᱟᱹᱣ ᱟᱠᱟᱜᱼᱟ, ᱮᱱᱠᱷᱟᱱ ᱵᱷᱟᱹᱜᱤ ᱞᱮᱠᱟ ᱟᱢᱛᱮᱢ ᱩᱨᱩᱢᱚᱜᱼᱟ᱾ ᱠᱟᱨᱚᱱ ᱟᱢ ᱩᱨᱩᱢᱚᱜ ᱞᱟᱹᱜᱤᱫ ᱟᱢᱮᱢ ᱵᱚᱛᱚᱨᱚᱜ ᱠᱟᱱᱟ᱾ ᱠᱟᱭᱟᱨ, ᱚᱱᱠᱟᱱ ᱠᱚ ᱠᱟᱭᱟᱨ ᱠᱚ ᱢᱮᱛᱟᱣ ᱠᱟᱱᱟ, ᱦᱮᱸ ᱪᱮ? ᱵᱚᱛᱚᱨᱚᱜ ᱠᱟᱱᱟᱢ, ᱟᱞᱚᱢ ᱵᱚᱛᱚᱨᱚᱜᱼᱟ, ᱠᱷᱩᱵᱟᱹᱭ ᱟᱹᱠᱤᱞᱚᱜ ᱢᱮ᱾ ᱟᱞᱚᱢ ᱵᱚᱛᱚᱨᱚᱜᱼᱟ, ᱠᱷᱩᱵᱟᱹᱭ ᱟᱹᱠᱤᱞᱚᱜ ᱢᱮ᱾ ᱱᱚᱞᱮᱡᱽ ᱛᱟᱢ ᱥᱟᱢᱟᱝ ᱢᱮ ᱵᱚᱦᱚᱜ ᱨᱮ᱾ ᱟᱨ ᱪᱮᱫ ᱮᱢ ᱢᱮᱱᱮᱜᱼᱟ? ᱥᱟᱹᱨᱤ ᱫᱷᱚᱨᱚᱢ ᱠᱚ ᱡᱚᱢ ᱵᱷᱩᱜᱟᱹᱜ ᱪᱟᱵᱟᱭᱮᱜᱼᱟ, ᱤᱧ ᱫᱟᱞ ᱜᱚᱡ ᱠᱚᱣᱟ᱾ ᱚᱠᱚᱭᱮᱢ ᱫᱟᱞ ᱜᱚᱡᱮᱭᱟ? ᱦᱮᱸ? ᱚᱠᱚᱭᱮᱢ ᱫᱟᱞ ᱜᱚᱡᱮᱭᱟ? ᱛᱮᱦᱮᱧ ᱤᱧ ᱟᱢᱤᱧ ᱫᱟᱞ ᱢᱮᱭᱟ, ᱜᱟᱯᱟ ᱤᱧ ᱵᱟᱢ ᱫᱟᱞᱤᱧ ᱛᱮ? ᱛᱮᱦᱮᱧ ᱤᱧ ᱟᱢᱤᱧ ᱮᱜᱮᱨ ᱢᱮᱭᱟ, ᱜᱟᱯᱟ ᱵᱟᱢ ᱮᱜᱮᱨᱤᱧ ᱛᱮ? ᱛᱮᱦᱮᱧ ᱤᱧ ᱟᱢ ᱥᱟᱞᱟᱜ ᱤᱧ ᱱᱮᱭᱟᱣᱜᱼᱟ, ᱜᱟᱯᱟ ᱤᱧ ᱥᱟᱞᱟᱜ ᱵᱟᱢ ᱱᱮᱭᱟᱣᱜ ᱛᱮ? ᱚᱠᱚᱭ ᱵᱟᱠᱚ ᱵᱟᱰᱟᱭᱟ ᱱᱮᱭᱟᱣ? ᱚᱠᱚᱭ ᱵᱟᱠᱚ ᱵᱟᱰᱟᱭᱟ ᱱᱮᱭᱟᱣ? ᱚᱠᱚᱭ ᱵᱟᱠᱚ ᱵᱟᱰᱟᱭᱟ ᱮᱜᱮᱨ? ᱚᱠᱚᱭ ᱵᱟᱠᱚ ᱫᱟᱫᱟᱞ? ᱟᱢᱮᱢ ᱫᱟᱫᱟᱞᱟ, ᱟᱢ ᱠᱚᱭᱚᱜ ᱠᱟᱢᱟ ᱠᱚ᱾ ᱵᱚᱠᱟ ᱞᱮᱠᱟ ᱫᱚ ᱵᱟᱠᱚ ᱠᱟᱛᱷᱟᱜᱼᱟ ᱵᱚᱭᱦᱟ, ᱵᱚᱠᱟ ᱞᱮᱠᱟ ᱫᱚ ᱵᱟᱠᱚ ᱠᱟᱛᱷᱟᱜᱼᱟ᱾ ᱵᱟᱠᱚ ᱱᱮᱭᱟᱣᱟ, ᱵᱟᱠᱚ ᱛᱟᱯᱟᱝᱟ, ᱵᱮᱥ ᱛᱮᱠᱚ ᱜᱟᱯᱟᱞᱢᱟᱨᱟᱣᱟ, ᱵᱮᱥ ᱛᱮᱠᱚ ᱜᱟᱞᱚᱪᱟ, ᱢᱮᱱᱠᱷᱟᱱ ᱥᱟᱹᱨᱤᱭᱟᱹᱛ ᱛᱮᱫ ᱠᱚ ᱯᱟᱱᱛᱮ ᱧᱟᱢᱟ ᱟᱨ ᱯᱷᱮᱫᱮᱫ ᱯᱷᱮᱫᱮᱞᱮᱭᱟ ᱠᱚ᱾ ᱚᱠᱚᱭ ᱥᱟᱞᱟᱜ? ᱡᱚᱛᱚ ᱜᱮᱵᱚᱱ ᱵᱚᱭᱦᱟ ᱠᱟᱱᱟ, ᱵᱟᱠᱚ ᱱᱮᱭᱟᱣ ᱛᱟᱯᱟᱝᱚᱜᱼᱟ᱾ ᱦᱟᱹᱱᱤ ᱱᱟᱹᱭᱮᱢ ᱫᱷᱚᱢᱠᱟᱣ ᱠᱚᱣᱟ, ᱦᱮᱸ, ᱟᱢ ᱫᱷᱚᱢᱠᱟᱣ ᱪᱮᱫ ᱵᱟᱠᱚ ᱵᱟᱰᱟᱭᱟ? ᱡᱚᱛᱚ ᱠᱚ ᱴᱷᱤᱠᱟᱹᱭᱟ ᱟᱢ ᱥᱩᱫᱷᱩ ᱵᱚᱠᱟ ᱜᱮᱭᱟᱢ, ᱚᱱᱟ ᱪᱤᱠᱟᱹ ᱟᱢ ᱥᱟᱞᱟᱜ ᱚᱠᱚᱭ ᱦᱚᱸ ᱵᱟᱠᱚ ᱞᱟᱜᱟᱜ ᱠᱟᱱᱟ, ᱵᱩᱡᱷᱟᱹᱣ ᱮᱢ ᱥᱮ? ᱤᱧ ᱛᱮᱦᱮᱧ ᱟᱢ ᱴᱷᱮᱱ ᱵᱷᱤᱰᱤᱭᱳ ᱱᱚᱣᱟ ᱠᱷᱟᱹᱛᱤᱨ ᱱᱚᱣᱟ ᱫᱚᱧ ᱵᱮᱱᱟᱣᱮᱫᱼᱟ, ᱛᱟᱠᱤ ᱟᱢ ᱟᱹᱠᱤᱞᱚᱜ ᱢᱮ, ᱵᱟᱲᱟᱭ ᱧᱟᱢ ᱢᱮ ᱥᱟᱹᱨᱤᱭᱟᱜ ᱫᱚ ᱪᱮᱫ ᱠᱟᱱᱟ, ᱵᱮᱥ ᱡᱤᱱᱤᱥ ᱫᱚ ᱪᱮᱫ ᱠᱟᱱᱟ, ᱵᱮᱥ ᱡᱤᱱᱤᱥ ᱫᱚ ᱪᱮᱫ ᱠᱟᱱᱟ᱾ ᱵᱤᱫᱩ ᱪᱟᱸᱫᱟᱱ ᱯᱚᱛᱚᱵ ᱯᱟᱲᱦᱟᱣ ᱯᱩᱨᱟᱹᱣ ᱢᱮ, ᱚᱸᱰᱮ ᱠᱷᱚᱱᱟᱜ ᱡᱟᱭ ᱛᱮᱫ ᱯᱷᱮᱛᱮᱫ ᱯᱷᱤᱫᱽᱞᱤ ᱛᱩᱫ ᱢᱮ, ᱦᱤᱛᱟᱹᱞ ᱯᱚᱛᱚᱵ ᱯᱟᱲᱦᱟᱣ ᱢᱮ, ᱚᱸᱰᱮᱱᱟᱜ ᱵᱩᱜᱤᱭᱟᱜ ᱵᱟᱹᱲᱤᱡᱟᱜ ᱯᱟᱲᱦᱟᱣ ᱛᱩᱫ ᱢᱮ, ᱯᱷᱮᱛᱮᱫ ᱯᱷᱤᱫᱽᱞᱤ ᱛᱩᱫ ᱢᱮ᱾ ᱱᱟᱯᱟᱭᱟᱜ ᱪᱮᱫ ᱠᱟᱱᱟ, ᱦᱮᱲᱮ ᱛᱮᱫ ᱪᱮᱫ ᱠᱟᱱᱟ, ᱜᱟᱵᱮ ᱛᱮᱫ ᱪᱮᱫ ᱠᱟᱱᱟ, ᱵᱟᱲᱟᱭ ᱛᱩᱫ ᱢᱮ᱾ ᱜᱩᱨᱩ ᱜᱚᱢᱠᱮ ᱫᱚ ᱚᱱᱠᱟ ᱚᱞ ᱜᱚᱫ ᱠᱮᱜᱼᱟᱭ, ᱪᱷᱟᱯᱟ ᱜᱚᱫ ᱠᱮᱜᱼᱟᱢ, ᱡᱟᱦᱟᱸ ᱞᱮᱠᱟᱢ ᱩᱭᱦᱟᱹᱨ ᱜᱚᱫ ᱠᱮᱜᱼᱟᱢ, ᱨᱚᱲ ᱜᱚᱫ ᱠᱮᱜᱼᱟᱢ, ᱚᱱᱠᱟ ᱫᱚ ᱵᱟᱭ ᱠᱚᱨᱟᱣ ᱟᱠᱟᱫ ᱵᱟᱹᱵᱩ ᱩᱱᱤ ᱫᱚ᱾ ᱚᱱᱠᱟ ᱫᱚ ᱵᱟᱝᱟ, ᱡᱟᱦᱟᱸ ᱛᱤᱱᱟᱹᱜ ᱯᱚᱛᱚᱵ ᱜᱮ ᱚᱞ ᱟᱠᱟᱫ, ᱫᱤᱥᱚᱢ ᱛᱟᱞᱟᱨᱮ ᱢᱟᱲᱟᱝ ᱮ ᱥᱚᱫᱚᱨ ᱟᱠᱟᱫᱼᱟ᱾ ᱫᱤᱥᱚᱢ ᱦᱚᱲ ᱯᱟᱨᱢᱤᱥᱚᱱ ᱠᱚ ᱮᱢᱟ ᱠᱟᱫᱟ, ᱛᱟᱵ ᱡᱟᱠᱮ ᱚᱱᱮ ᱪᱷᱟᱯᱟ ᱟᱠᱟᱫᱼᱟ᱾ ᱱᱚᱣᱟ ᱠᱚ ᱟᱢᱮᱢ ᱵᱟᱲᱟᱭᱟ ᱪᱮ ᱵᱟᱝᱟ? ᱦᱮᱸ? ᱫᱤᱥᱚᱢ ᱡᱟᱠᱟᱛ ᱦᱚᱲ ᱴᱷᱮᱱᱮ ᱥᱚᱫᱚᱨ ᱟᱠᱟᱫᱼᱟ, ᱟᱨ ᱚᱱᱟ ᱫᱤᱥᱚᱢ ᱡᱟᱠᱟᱛ ᱦᱚᱲ ᱠᱚ ᱦᱮᱸ ᱥᱟᱹᱠᱷᱤ ᱨᱟᱠᱟᱵ ᱟᱫᱮᱭᱟ, ᱛᱚᱵᱮ ᱮᱱᱟᱝ ᱮ ᱨᱚᱲ ᱟᱠᱟᱫᱼᱟ, ᱪᱷᱟᱯᱟ ᱟᱠᱟᱫᱼᱟ᱾ ᱛᱚᱵᱮ ᱮᱱᱟᱝ ᱮ ᱥᱚᱫᱚᱨ ᱟᱠᱟᱫᱼᱟ ᱫᱤᱥᱚᱢ ᱛᱟᱞᱟᱨᱮ᱾ ᱚᱱᱟ ᱠᱚᱢ ᱵᱟᱲᱟᱭ ᱛᱟᱵᱚᱱ ᱢᱮ ᱟᱨ ᱪᱮᱫᱚᱜ ᱢᱮ᱾ ᱤᱧ ᱫᱚ ᱛᱮᱦᱮᱧ ᱵᱷᱤᱰᱤᱭᱳ ᱛᱮ ᱟᱢᱟᱜ ᱠᱟᱛᱷᱟ ᱨᱚᱲ ᱨᱮᱱᱟᱜ ᱵᱟᱨᱮ ᱫᱚ, ᱠᱟᱛᱷᱟ ᱫᱚ ᱱᱚᱣᱟ ᱜᱮ ᱠᱟᱱᱟ, ᱡᱩᱞᱩᱝ ᱠᱚᱲᱟ ᱠᱟᱱᱟᱢ, ᱪᱷᱩᱴᱟᱹᱣ ᱠᱚᱲᱟ ᱠᱟᱱᱟᱢ, ᱵᱚᱭᱦᱟ ᱠᱟᱱ ᱛᱟᱹᱧᱟᱢ᱾ ᱨᱚᱲ ᱫᱟᱲᱮᱭᱟᱜ ᱟᱢ, ᱞᱟᱹᱭ ᱫᱟᱲᱮᱭᱟᱠᱚᱣᱟᱢ᱾ ᱟᱢ ᱞᱮᱠᱟᱱ ᱠᱚᱲᱟ ᱡᱩᱫᱤ ᱵᱚᱦᱚᱜ ᱨᱮ ᱟᱹᱠᱤᱞᱮᱢ ᱥᱟᱢᱵᱟᱣᱟ, ᱟᱨ ᱚᱱᱟ ᱟᱹᱠᱤᱞ ᱟᱨᱡᱟᱣ ᱠᱟᱛᱮ ᱡᱩᱫᱤ ᱦᱚᱲ ᱴᱷᱮᱱᱮᱢ ᱥᱚᱫᱚᱨᱟ, ᱟᱢ ᱠᱚ ᱢᱟᱹᱱ ᱢᱮᱭᱟ ᱵᱚᱭᱦᱟ, ᱟᱢ ᱴᱷᱮᱱ ᱦᱚᱲ ᱪᱮᱫᱚᱜ ᱥᱟᱱᱟ ᱠᱚᱣᱟ᱾ ᱞᱮᱠᱤᱱ ᱵᱟᱝ ᱵᱟᱲᱟᱭ ᱠᱟᱛᱮ ᱜᱮ ᱦᱟᱱᱟ ᱱᱚᱣᱟ ᱨᱚᱲ ᱫᱚ ᱵᱚᱠᱟ ᱨᱮᱭᱟᱜ ᱯᱚᱨᱤᱪᱚᱭ ᱠᱟᱱᱟ᱾ ᱯᱞᱤᱡᱽ, ᱱᱮᱦᱚᱨᱮᱫ ᱢᱤᱭᱟᱹᱧ, ᱟᱹᱠᱤᱞ ᱟᱨᱡᱟᱣ ᱛᱟᱞᱟᱝ ᱢᱮ ᱟᱨ ᱨᱚᱲ ᱛᱟᱞᱟᱝ ᱢᱮ᱾ ᱟᱨ ᱟᱹᱣᱨᱤ ᱟᱹᱠᱤᱞᱚᱜ ᱢᱟᱲᱟᱝ ᱨᱮ ᱦᱤᱛᱟᱹᱞ ᱵᱟᱨᱮᱛᱮ, ᱜᱩᱨᱩ ᱜᱚᱢᱠᱮ ᱵᱟᱨᱮᱛᱮ ᱟᱨ ᱵᱤᱫᱩ ᱪᱟᱸᱫᱟᱱ ᱯᱚᱛᱚᱵ ᱵᱟᱨᱮ ᱠᱚᱛᱮ ᱦᱟᱱᱟ ᱱᱚᱣᱟ ᱨᱚᱲ ᱫᱚ ᱵᱚᱠᱟ ᱨᱮᱱᱟᱝ ᱩᱯᱨᱩᱢ ᱠᱟᱱᱟ᱾ ᱚᱱᱟᱛᱤᱧ ᱱᱮᱦᱚᱨᱮᱫ ᱢᱮᱭᱟ, ᱟᱹᱠᱤᱞ ᱟᱨᱡᱟᱣ ᱢᱮ ᱚᱱᱟ ᱠᱚ ᱪᱮᱛᱟᱱ ᱨᱮ, ᱤᱱᱟᱹ ᱠᱟᱛᱮ ᱱᱟᱦᱟᱜ ᱨᱚᱲ ᱢᱮ᱾ ᱡᱩᱫᱤ ᱚᱱᱟ ᱟᱹᱠᱤᱞ ᱛᱮ ᱵᱟᱢ ᱥᱟᱴᱟᱜ ᱠᱟᱱᱟ, ᱢᱟᱱᱮ ᱱᱟᱦᱟᱜ ᱵᱟᱢ ᱪᱮᱫ ᱪᱟᱵᱟ ᱫᱟᱲᱮᱭᱟᱜ ᱠᱟᱱᱟ, ᱮᱱᱠᱷᱟᱱ ᱠᱩᱞᱤ ᱢᱮ, ᱞᱟᱹᱯᱟᱹᱭᱟᱵᱚ᱾ ᱪᱮᱠᱟᱛᱮ? ᱚᱱᱟ ᱪᱮᱛᱟᱱ ᱨᱮᱫᱚ ᱟᱞᱮᱭᱟᱜ ᱵᱷᱟᱹᱜᱤ ᱞᱮᱠᱟ ᱱᱚᱞᱮᱡᱽ ᱢᱮᱱᱟᱜᱼᱟ᱾ ᱢᱟᱧ ᱞᱟᱹᱭᱟᱫ ᱢᱮᱭᱟ᱾